ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱥᱟᱰᱮ ᱜᱚᱰ ᱡᱚᱦᱟᱨ᱾ ᱛᱮᱦᱮᱧ ᱫᱚ ᱞᱚᱵᱚ ᱦᱟᱸᱥᱫᱟ ᱱᱤᱭᱮ ᱜᱟᱯᱟᱞ ᱢᱟᱨᱟᱣ ᱦᱩᱭᱩᱜᱼᱟ᱾ ᱛᱚ ᱡᱟᱦᱟᱸᱭ ᱟᱵᱚᱨᱮᱱ ᱜᱨᱮᱴᱮᱥᱴ ᱤᱱᱴᱟᱨᱱᱮᱥᱱᱮᱞ ᱵᱷᱞᱚᱜᱟᱨ, ᱛᱚ ᱩᱱᱤ ᱜᱮ ᱱᱤᱭᱮ ᱜᱟᱯᱟᱞ ᱢᱟᱨᱟᱣ ᱦᱩᱭᱩᱜᱼᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱥᱴᱟᱨᱴ ᱠᱟᱜ ᱞᱮᱜᱮ᱾ ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱜᱚᱴᱟ ᱜᱮ ᱪᱷᱩᱲᱭᱟᱹᱣ ᱠᱟᱱᱟ ᱞᱚᱵᱚ ᱦᱟᱸᱥᱫᱟ ᱧᱩᱛᱩᱢ᱾ ᱥᱮ ᱞᱚᱵᱚ ᱦᱟᱸᱥᱫᱟ ᱫᱚ ᱜᱚᱴᱟ ᱜᱮ ᱯᱟᱥᱱᱟᱣ ᱪᱟᱵᱟᱣ ᱠᱟᱱᱟ, ᱢᱟᱱᱮ ᱱᱟᱜᱟᱢᱮ ᱵᱮᱱᱟᱣ ᱩᱛᱟᱹᱨ ᱠᱮᱫᱟ᱾ ᱛᱚ ᱱᱟᱜᱟᱢ ᱢᱟᱭ ᱵᱮᱱᱟᱣ ᱠᱟᱫ ᱛᱟᱦᱮᱸᱫ ᱞᱟᱦᱟ ᱨᱮᱜᱮ, ᱠᱤᱱᱛᱩ ᱱᱤᱛᱚᱜ ᱯᱩᱨᱟᱹᱯᱩᱨᱤ ᱵᱷᱟᱵᱛᱮ ᱵᱩᱡᱷᱟᱹᱜ ᱠᱟᱱᱟ ᱱᱟᱜᱟᱢ ᱫᱚ ᱛᱤᱱᱟᱹᱜ ᱴᱟᱭ ᱵᱮᱱᱟᱣ ᱠᱟᱫᱟ᱾ ᱛᱚ ᱥᱟᱞᱚᱱᱤ ᱢᱩᱨᱢᱩ ᱡᱟᱦᱟᱸᱭ ᱵᱚᱸᱜᱟ ᱛᱟᱞᱟᱭᱮᱱᱟᱭ, ᱩᱱᱤ ᱠᱷᱟᱹᱛᱤᱨ ᱫᱚ ᱫᱩᱠ ᱵᱩᱡᱷᱟᱹᱜ ᱠᱟᱱᱟ᱾ ᱠᱤᱱᱛᱩ ᱚᱠᱚᱭ ᱠᱩᱲᱤ ᱜᱤᱫᱽᱨᱟᱹ ᱦᱚᱸ ᱚᱠᱚᱭ ᱠᱚᱲᱟ ᱜᱤᱫᱽᱨᱟᱹ ᱦᱚᱸᱧ ᱢᱮᱛᱟ ᱯᱮ ᱛᱟᱵᱚᱱᱟ, ᱦᱚᱲᱟᱜ ᱵᱷᱚᱨᱥᱟ ᱫᱚ ᱟᱞᱚᱯᱮ ᱛᱟᱦᱮᱱ ᱛᱟᱵᱚᱱᱟ, ᱦᱮᱸ ᱥᱮ ᱵᱟᱝ? ᱱᱤᱡᱮ ᱪᱤᱠᱟᱹᱛᱮᱢ ᱵᱟᱧᱪᱟᱜᱼᱟ ᱚᱱᱟ ᱠᱩᱨᱩᱢᱩᱴᱩᱭ ᱢᱮ, ᱟᱨ ᱡᱟᱦᱟᱸᱭ ᱡᱮᱢᱚᱱᱮ ᱵᱮᱵᱚᱦᱟᱨ ᱫᱟ ᱩᱱᱤ ᱥᱟᱞᱟᱜ ᱫᱚ ᱚᱱᱠᱟ ᱜᱮ ᱵᱮᱵᱚᱦᱟᱨ ᱢᱮ, ᱦᱮᱸ ᱥᱮ ᱵᱟᱝ? ᱛᱚ ᱞᱚᱵᱚ ᱦᱟᱸᱥᱫᱟ ᱡᱟᱦᱟᱸᱭ ᱢᱮᱱᱟᱭ ᱛᱟᱵᱚᱱ, ᱩᱱᱤ ᱤᱧ ᱫᱩᱧ ᱢᱚᱱᱮᱭᱮ ᱠᱟᱱ ᱛᱟᱦᱮᱸᱫ ᱩᱱᱤ ᱫᱚᱭ ᱨᱟᱢ ᱰᱟᱺᱜᱩᱣᱟᱹ ᱠᱟᱱᱟ, ᱨᱟᱢ ᱰᱟᱺᱜᱩᱣᱟᱹ ᱯᱷᱚᱛᱮ ᱥᱤᱝ ᱠᱟᱱᱟ, ᱠᱤᱱᱛᱩ ᱵᱟᱝ, ᱩᱱᱤ ᱜᱤᱫᱽᱨᱟᱹ ᱨᱮᱱ ᱟᱯᱟᱛ ᱠᱟᱱᱟᱭ, ᱵᱟᱨᱭᱟ ᱜᱤᱫᱽᱨᱟᱹ ᱨᱮᱱ ᱟᱯᱟᱛ ᱠᱟᱱᱟᱭ᱾ ᱤᱧ ᱫᱩᱧ ᱢᱩᱥᱠᱤᱞ ᱨᱤᱧ ᱯᱟᱲᱟᱣᱱᱟ᱾ ᱤᱧ ᱫᱩᱧ ᱢᱚᱱᱮᱭᱮᱫ ᱛᱟᱦᱮᱸᱫ ᱛᱤᱥᱮ ᱵᱟᱯᱞᱟᱜᱼᱟ, ᱛᱤᱥᱮ ᱵᱟᱯᱞᱟᱜᱼᱟ, ᱩᱱᱟᱹᱜ ᱥᱚᱵ ᱫᱤᱱ ᱵᱷᱤᱰᱤᱭᱳᱧ ᱧᱮᱞ ᱛᱟᱭᱟ᱾ ᱛᱚ ᱢᱟᱱᱮ ᱛᱤᱱᱟᱹᱜ ᱵᱚᱠᱟ ᱪᱳᱫᱟ ᱦᱚᱲ ᱠᱟᱹᱱᱟᱹᱧ ᱤᱧ ᱫᱚ, ᱢᱟ ᱧᱮᱞᱤᱧ ᱯᱮ᱾ ᱢᱟᱱᱮ ᱩᱱᱤ ᱫᱚ ᱡᱟᱦᱟᱸ ᱨᱮᱜᱮ ᱪᱟᱞᱟᱜᱼᱟᱭ ᱚᱸᱰᱮ ᱜᱮ ᱵᱟᱯᱞᱟᱜᱼᱟᱭ᱾ ᱞᱚᱵᱚ ᱦᱟᱸᱥᱫᱟ ᱫᱚ ᱮᱢᱚᱱ ᱠᱷᱟᱛᱟᱨᱱᱟᱠ ᱰᱮᱧᱡᱟᱨ ᱦᱚᱲ ᱠᱟᱱᱟ, ᱢᱤᱫᱴᱮᱱ ᱵᱷᱟᱭᱨᱟᱥ ᱠᱟᱱᱟ ᱢᱤᱫᱴᱮᱱ, ᱢᱟᱱᱮ ᱵᱷᱟᱭᱨᱟᱥ, ᱢᱟᱱᱮ ᱮᱱᱴᱤ ᱵᱷᱟᱭᱨᱟᱥ ᱞᱮᱠᱟᱭ ᱠᱟᱹᱢᱤᱭᱟ ᱩᱱᱤ ᱫᱚ᱾ ᱢᱟᱱᱮ ᱵᱷᱟᱭᱨᱟᱥ ᱠᱷᱚᱱ ᱦᱚᱸ ᱪᱮᱛᱟᱱ ᱨᱮ, ᱡᱟᱦᱟᱸ ᱨᱮᱜᱮ ᱪᱟᱞᱟᱜᱼᱟᱭ ᱚᱸᱰᱮ ᱜᱮ ᱵᱟᱯᱞᱟᱜᱼᱟᱭ᱾ ᱢᱟᱱᱮ ᱵᱟᱯᱞᱟ ᱢᱟᱱᱮ ᱠᱩᱲᱤ ᱥᱟᱞᱟᱜ ᱜᱤᱛᱤᱡᱼᱟ, ᱚᱱᱟ ᱜᱮ ᱦᱩᱭᱮᱱ ᱛᱟᱭᱟ ᱵᱟᱯᱞᱟ ᱩᱱᱤᱭᱟᱜ ᱫᱚ᱾ ᱟᱫᱚ ᱟᱥᱞᱤ ᱵᱟᱯᱞᱟ ᱢᱟ ᱢᱮᱱᱟᱜ ᱛᱟᱭ ᱜᱮ, ᱠᱤᱱᱛᱩ ᱡᱟᱦᱟᱸ ᱤᱱᱡᱚᱭ ᱵᱟᱯᱞᱟ, ᱡᱟᱦᱟᱸ ᱨᱮᱜᱮ ᱪᱟᱞᱟᱜᱼᱟᱭ ᱩᱱᱤ ᱫᱚ ᱡᱚᱠᱷᱚᱱ ᱛᱚᱠᱷᱚᱱ ᱠᱩᱲᱤ ᱜᱤᱫᱽᱨᱟᱹ ᱱᱤᱭᱮ ᱫᱚ ᱠᱳᱱᱳ ᱚᱵᱷᱟᱵᱽ ᱵᱟᱹᱱᱩᱜ ᱛᱟᱭᱟ᱾ ᱪᱟᱭᱱᱤᱡᱽ ᱠᱚ ᱢᱮᱱᱮᱫ, ᱟᱯᱷᱨᱤᱠᱟᱱ ᱠᱚ ᱢᱮᱱᱮᱫ, ᱵᱟᱝᱞᱟ, ᱦᱤᱱᱫᱤ, ᱤᱝᱞᱤᱥ, ᱡᱷᱚᱛᱚ ᱠᱤᱪᱷᱩ, ᱡᱷᱚᱛᱚ ᱠᱩᱲᱤ ᱤᱱᱡᱚᱭ ᱠᱟᱫᱟᱭ ᱢᱟᱱᱮ ᱞᱟᱭᱤᱯᱷ ᱨᱮ᱾ ᱵᱚᱥ, ᱟᱢ ᱜᱮ ᱦᱩᱭᱩᱜ ᱠᱟᱱᱟᱢ ᱟᱥᱞᱤ ᱢᱟᱹᱱᱢᱤ ᱫᱚ, ᱟᱨ ᱟᱞᱮ ᱫᱚ ᱡᱷᱚᱛᱚ ᱠᱚᱠᱚᱨ ᱠᱟᱱᱟᱞᱮ, ᱧᱤᱫᱟᱹ ᱨᱮᱱ ᱠᱚᱠᱚᱨ ᱟᱞᱮ ᱫᱚ᱾ ᱪᱤᱞᱤ ᱠᱚ ᱞᱟᱹᱭᱟ, ᱢᱟᱱᱮ, ᱤᱴᱟᱹ ᱠᱟᱱᱟᱞᱮ, ᱤᱴᱟᱹ, ᱟᱨ ᱟᱢ ᱫᱚ ᱠᱟᱱᱟᱢ ᱯᱞᱟᱥᱴᱤᱠ᱾ ᱡᱮᱢᱚᱱ ᱦᱟᱥᱟ ᱥᱟᱞᱟᱜ ᱵᱟᱝ ᱢᱮᱥᱟᱜᱼᱟ, ᱛᱚ ᱚᱱᱟ ᱠᱟᱱᱟ, ᱟᱢ ᱫᱚ ᱥᱟᱨᱟ ᱡᱤᱵᱚᱱᱮᱢ ᱛᱟᱦᱮᱱᱟ, ᱠᱤᱱᱛᱩ ᱟᱞᱮ ᱫᱚ ᱤᱴᱟᱹ ᱠᱟᱱᱟᱞᱮ᱾ ᱟᱞᱮ ᱫᱚ ᱱᱤᱛᱚᱜ ᱫᱚ ᱥᱚᱠᱛᱚ ᱥᱚᱠᱛᱚ ᱞᱮ ᱧᱮᱞᱚᱜ ᱠᱟᱱᱟ, ᱠᱤᱱᱛᱩ ᱦᱟᱥᱟ ᱥᱟᱞᱟᱜ ᱞᱮ ᱜᱚᱞᱟᱣ ᱪᱟᱵᱟᱜᱼᱟ᱾ ᱟᱢ ᱜᱮ ᱦᱩᱭᱩᱜ ᱠᱟᱱᱟᱢ ᱵᱨᱮᱱᱰᱮᱰ ᱢᱟᱞ᱾ ᱛᱚ ᱞᱚᱵᱚ ᱦᱟᱸᱥᱫᱟ ᱡᱟᱦᱟᱸᱭ ᱡᱟᱦᱟᱸ ᱛᱤᱱᱟᱹᱜ ᱯᱮ ᱨᱳᱦᱮᱫᱮ ᱠᱟᱱᱟ, ᱮᱜᱮᱨᱮ ᱠᱟᱱᱟ, ᱠᱤᱱᱛᱩ ᱤᱧ ᱫᱚᱧ ᱛᱟᱹᱨᱤᱯ ᱤᱫᱤᱭᱮ ᱜᱮᱭᱟ᱾ ᱠᱤᱱᱛᱩ ᱥᱟᱞᱚᱱᱤ ᱢᱩᱨᱢᱩ ᱵᱚᱸᱜᱟ ᱛᱟᱞᱟᱭᱮᱱᱟ, ᱟᱹᱰᱤ ᱜᱟᱱ ᱠᱷᱟᱹᱯᱟᱹᱨᱤ ᱛᱟᱯᱟᱢ ᱦᱩᱭ ᱞᱮᱱᱟ, ᱦᱚᱭᱛᱳ ᱰᱤᱯᱨᱮᱥᱚᱱ ᱨᱮ ᱧᱩᱨᱩ ᱞᱮᱱᱟᱭ᱾ ᱛᱚ ᱰᱤᱯᱨᱮᱥᱚᱱ ᱨᱮᱵᱚᱱ ᱧᱩᱨᱩᱜᱼᱟ, ᱠᱤᱱᱛᱩ ᱰᱤᱯᱨᱮᱥᱚᱱ ᱠᱷᱚᱱ ᱚᱣᱟᱨ ᱞᱟᱹᱜᱤᱫ ᱫᱚ ᱦᱚᱲ ᱫᱚ ᱵᱟᱹᱱᱩᱜ ᱠᱚᱣᱟ ᱱᱚᱣᱟ ᱫᱷᱟᱹᱨᱛᱤ ᱨᱮᱫᱚ᱾ ᱠᱤᱱᱛᱩ ᱟᱵᱚ ᱱᱤᱭᱟᱹ ᱛᱮᱜᱮ ᱰᱤᱯᱨᱮᱥᱚᱱ ᱠᱷᱚᱱ ᱵᱟᱧᱪᱟᱣ ᱞᱟᱜᱟᱣ ᱵᱚᱱᱟ᱾ ᱚᱱᱟ ᱠᱷᱟᱹᱛᱤᱨ ᱵᱚᱦᱩ ᱴᱨᱮᱱᱤᱝ ᱢᱮᱱᱟᱜᱼᱟ, ᱵᱚᱦᱩ ᱥᱳᱥᱟᱞ ᱢᱤᱰᱤᱭᱟ ᱨᱮ ᱚᱱᱠᱟ ᱞᱮᱠᱟᱱᱟᱜ ᱵᱚᱦᱩ ᱴᱨᱮᱱᱤᱝ ᱠᱚ ᱮᱢᱚᱜ ᱠᱟᱱᱟ, ᱧᱮᱞ ᱢᱟᱵᱚᱱ ᱢᱟᱭᱤᱱᱰ ᱯᱷᱨᱮᱥ ᱨᱮᱱᱟᱜ ᱴᱨᱮᱱᱤᱝ ᱵᱚᱱ ᱧᱮᱞ ᱢᱟ, ᱦᱮᱸ ᱥᱮ ᱵᱟᱝ? ᱰᱤᱯᱨᱮᱥᱚᱱ ᱨᱮᱢ ᱪᱟᱞᱟᱣ ᱞᱮᱱᱠᱷᱟᱱ ᱚᱱᱟ ᱠᱷᱚᱱ ᱵᱟᱧᱪᱟᱣ ᱨᱮᱱᱟᱜ ᱩᱯᱟᱹᱭ ᱪᱮᱫ ᱢᱮᱱᱟᱜᱼᱟ, ᱪᱤᱠᱟᱹ ᱠᱟᱛᱮ ᱰᱤᱯᱨᱮᱥᱚᱱ ᱠᱷᱚᱱᱤᱧ ᱵᱟᱧᱪᱟᱣ, ᱚᱱᱟ ᱨᱮᱱᱟᱜ ᱩᱯᱟᱹᱭ, ᱚᱱᱟ ᱦᱚᱸ ᱚᱱᱠᱟᱱᱟᱜ ᱵᱷᱤᱰᱤᱭᱳ ᱵᱚᱱ ᱧᱟᱢ ᱫᱟᱲᱮᱭᱟᱜᱼᱟ᱾ ᱛᱚ ᱡᱟᱦᱟᱸ ᱞᱮᱠᱟᱱᱟᱜ ᱵᱷᱤᱰᱤᱭᱳ ᱵᱚᱱ ᱠᱷᱚᱡᱚᱜ ᱠᱟᱱᱟ, ᱚᱱᱠᱟ ᱞᱮᱠᱟᱱ ᱡᱟᱦᱟᱸ ᱞᱮᱠᱟᱱᱟᱜ ᱢᱩᱦᱩᱨᱛᱚ ᱨᱮᱜᱮ ᱢᱮᱱᱟᱜ ᱵᱚᱱᱟ ᱟᱵᱚ, ᱴᱮᱱᱥᱚᱱ ᱨᱮ ᱢᱮᱱᱟᱜ ᱵᱚᱱ, ᱜᱟᱹᱦᱤᱨ ᱫᱩᱞᱟᱹᱲ ᱨᱮ ᱢᱮᱱᱟᱜ ᱵᱚᱱ, ᱡᱟᱦᱟᱸ ᱞᱮᱠᱟᱱᱟᱜ ᱢᱩᱦᱩᱨᱛᱚ ᱨᱮᱜᱮ ᱢᱮᱱᱟᱜ ᱵᱚᱱ, ᱨᱟᱹᱜᱤ ᱨᱮ ᱢᱮᱱᱟᱜ ᱵᱚᱱ, ᱨᱟᱹᱜᱤ ᱛᱮᱵᱚᱱ ᱥᱟᱱᱛᱚᱭᱟ, ᱯᱨᱚᱛᱛᱮᱠᱴᱤ ᱥᱚᱢᱚᱥᱥᱟ ᱨᱮᱱᱟᱜ ᱥᱚᱢᱟᱫᱷᱟᱱ ᱢᱮᱱᱟᱜᱼᱟ ᱥᱳᱥᱟᱞ ᱢᱤᱰᱤᱭᱟ ᱨᱮ᱾ ᱛᱚ ᱥᱟᱱᱟᱢ ᱞᱮᱠᱟᱱᱟᱜ ᱥᱚᱢᱚᱥᱥᱟ ᱨᱮᱱᱟᱜ ᱥᱚᱢᱟᱫᱷᱟᱱ ᱵᱚᱱ ᱧᱮᱞ ᱢᱟ ᱥᱳᱥᱟᱞ ᱢᱤᱰᱤᱭᱟ ᱥᱟᱢᱟᱝ, ᱴᱷᱤᱠ ᱜᱮᱭᱟ᱾ ᱛᱚ ᱤᱧ ᱦᱚᱸ ᱚᱱᱠᱟ ᱰᱤᱯᱨᱮᱥᱚᱱ ᱨᱮᱧ ᱧᱩᱨ ᱵᱟᱲᱟ ᱟᱠᱟᱱᱟ, ᱤᱧ ᱦᱚᱸ ᱚᱱᱠᱟ ᱞᱮᱠᱟᱱᱟᱜ ᱫᱩᱠ ᱡᱟᱞᱟ ᱨᱮ, ᱫᱚᱢᱮ ᱫᱩᱞᱟᱹᱲ ᱨᱮ, ᱥᱮ ᱠᱩᱲᱤ ᱯᱚᱴᱟᱣ ᱪᱤᱠᱟᱹ ᱠᱟᱛᱮ ᱠᱩᱲᱤ ᱯᱚᱴᱟᱣ ᱠᱚᱣᱟ, ᱚᱱᱟ ᱨᱮᱱᱟᱜ ᱥᱤᱥᱴᱮᱢ ᱠᱚᱦᱚᱸᱧ ᱯᱷᱳᱞᱳ ᱠᱟᱫᱟ ᱤᱭᱩᱴᱩᱵᱽ ᱨᱮ, ᱴᱷᱤᱠ ᱜᱮᱭᱟ᱾ ᱛᱚ ᱟᱯᱮ ᱦᱚᱸ ᱚᱱᱠᱟ ᱯᱷᱳᱞᱳᱭ ᱛᱟᱵᱚᱱ ᱯᱮ, ᱡᱟᱦᱟᱱᱟᱜ ᱜᱮ ᱠᱷᱚᱡᱚᱜ ᱥᱟᱱᱟᱭᱮᱫ ᱯᱮ, ᱡᱟᱦᱟᱱᱟᱜ ᱜᱮ ᱟᱯᱮ ᱯᱮ ᱢᱮᱱᱫᱟ, ᱡᱟᱦᱟᱱᱟᱜ ᱜᱮ ᱯᱮ ᱠᱷᱚᱡᱚᱜ ᱠᱟᱱ, ᱟᱯᱮ ᱤᱭᱩᱴᱩᱵᱽ ᱨᱮ ᱧᱮᱞ ᱛᱟᱵᱚᱱ ᱯᱮ, ᱦᱮᱸ ᱥᱮ ᱵᱟᱝ? ᱛᱚ ᱱᱤᱛᱚᱜ ᱡᱮᱦᱮᱛᱩ ᱦᱮᱡ ᱠᱟᱱᱟ ᱥᱳᱥᱟᱞ ᱢᱤᱰᱤᱭᱟ, ᱛᱚ ᱚᱱᱟ ᱫᱚ ᱡᱚᱢ ᱧᱩ ᱨᱮᱱᱟᱜ ᱨᱟᱱ ᱫᱚ ᱵᱟᱝ ᱠᱟᱱᱟ, ᱥᱮ ᱨᱟᱱ ᱡᱚᱢ ᱠᱮᱫᱟᱢ ᱥᱮ ᱢᱚᱡᱚᱜ ᱠᱮᱫᱟ, ᱚᱱᱟ ᱫᱚ ᱵᱟᱝ ᱠᱟᱱᱟ᱾ ᱥᱩᱫᱷᱩᱢ ᱟᱸᱡᱚᱢᱟ ᱱᱚᱣᱟ ᱫᱚ, ᱟᱸᱡᱚᱢ ᱛᱮᱫᱚ ᱪᱮᱫ ᱵᱚᱱ ᱠᱷᱚᱛᱤᱜᱼᱟ? ᱨᱟᱱᱮᱢ ᱡᱚᱢ ᱞᱮᱠᱷᱟᱱ ᱫᱚᱢ ᱞᱟᱹᱭᱟ ᱡᱮ ᱨᱟᱱᱤᱧ ᱡᱚᱢ ᱠᱮᱫᱟ, ᱥᱟᱞᱟ ᱠᱷᱚᱛᱤᱜ ᱛᱤᱧᱟᱹ ᱯᱟᱪᱮᱫ ᱱᱚᱣᱟ ᱫᱚ, ᱦᱮᱸ ᱥᱮ ᱵᱟᱝ? ᱛᱚ ᱥᱩᱫᱷᱩᱢ ᱟᱸᱡᱚᱢᱟ ᱛᱚ ᱟᱢ ᱫᱚ᱾ ᱱᱚᱣᱟ ᱢᱟᱭᱤᱱᱰ ᱜᱮ ᱡᱚᱛᱚ ᱠᱷᱚᱱ ᱢᱟᱨᱟᱝ ᱡᱤᱱᱤᱥ, ᱢᱟᱭᱤᱱᱰ ᱟᱵᱚᱣᱟᱜ, ᱢᱟᱭᱤᱱᱰ ᱜᱮ ᱟᱵᱚᱣᱟᱜ ᱛᱤ ᱡᱟᱸᱜᱟ ᱦᱚᱲᱢᱚ ᱫᱚ ᱟᱵᱚ ᱫᱚ ᱢᱟᱭᱤᱱᱰ ᱜᱮ ᱠᱚᱱᱴᱨᱳᱞᱮᱫ ᱛᱟᱵᱚᱱᱟᱭ ᱥᱟᱱᱟᱢ ᱠᱤᱪᱷᱩ, ᱱᱤᱭᱟᱹ ᱵᱚᱱ ᱦᱩᱫᱤᱥ ᱢᱟ᱾ ᱢᱟᱭᱤᱱᱰ ᱜᱮ ᱡᱚᱛᱚ ᱠᱤᱪᱷᱩ ᱠᱟᱹᱢᱤᱭᱮᱫ ᱛᱟᱵᱚᱱᱟ, ᱛᱤ ᱡᱟᱸᱜᱟ ᱦᱚᱲᱢᱚ ᱠᱟᱹᱴᱩᱵ ᱢᱚᱪᱟ ᱞᱩᱛᱩᱨ, ᱦᱮᱸ ᱥᱮ ᱵᱟᱝ? ᱥᱟᱱᱟᱢ ᱠᱤᱪᱷᱩ ᱢᱟᱭᱤᱱᱰ ᱜᱮ ᱠᱚᱱᱴᱨᱳᱞᱮᱫ ᱛᱟᱵᱚᱱᱟ᱾ ᱛᱟᱦᱚᱞᱮ ᱱᱚᱣᱟ ᱵᱚᱱ ᱦᱩᱫᱤᱥ ᱢᱟ, ᱛᱟᱦᱚᱞᱮ ᱢᱟᱭᱤᱱᱰ ᱡᱩᱫᱤ ᱴᱷᱤᱠ ᱛᱟᱦᱮᱱ ᱛᱟᱢᱟ, ᱡᱚᱛᱚ ᱠᱤᱪᱷᱩ ᱴᱷᱤᱠ ᱛᱟᱦᱮᱱᱟ᱾ ᱱᱤᱡᱮᱨ ᱢᱚᱱ ᱵᱷᱟᱞᱚ ᱛᱚ ᱥᱚᱵ ᱵᱷᱟᱞᱚ, ᱵᱟᱝ ᱠᱚ ᱢᱮᱱᱟ? ᱛᱟᱦᱚᱞᱮ ᱱᱤᱡᱮᱨᱟᱜ ᱢᱚᱱ ᱴᱷᱤᱠ ᱫᱚᱦᱚᱭ ᱦᱩᱭᱩᱜ ᱛᱟᱢᱟ, ᱢᱟᱭᱤᱱᱰ ᱞᱟᱦᱟᱛᱮ ᱟᱢ ᱠᱞᱤᱭᱟᱨ ᱴᱷᱤᱠ ᱫᱚᱦᱚᱭ ᱦᱩᱭᱩᱜ ᱛᱟᱢᱟ, ᱢᱟᱭᱤᱱᱰ ᱟᱨ ᱢᱚᱱ ᱴᱷᱤᱠ ᱫᱚᱦᱚᱭ ᱦᱩᱭᱩᱜ ᱛᱟᱢᱟ, ᱛᱚᱵᱮᱱᱟ ᱟᱢ ᱡᱚᱛᱚ ᱠᱤᱪᱷᱩ ᱴᱷᱤᱠ ᱴᱷᱟᱠ ᱪᱟᱞᱟᱣ ᱫᱟᱲᱮᱭᱟᱜᱼᱟ, ᱟᱢᱟᱜ ᱦᱚᱲᱢᱚ ᱦᱚᱸ ᱴᱷᱤᱠ ᱴᱷᱟᱠ ᱵᱷᱟᱵᱛᱮ ᱪᱟᱞᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱢᱮᱱᱟ, ᱥᱟᱱᱟᱢ ᱦᱚᱲ ᱴᱷᱮᱱ ᱱᱮᱦᱚᱨ ᱛᱟᱦᱮᱱ ᱛᱤᱧᱟᱹ, ᱡᱟᱦᱟᱸᱭ ᱰᱤᱯᱨᱮᱥᱚᱱ ᱨᱮᱯᱮ ᱧᱩᱨᱩᱜ ᱠᱟᱱᱟ, ᱡᱟᱦᱟᱸᱭ ᱚᱱᱠᱟ ᱞᱮᱠᱟᱱᱟᱜ ᱥᱚᱢᱚᱥᱥᱟ ᱨᱮᱯᱮ ᱧᱩᱨᱩᱜ ᱠᱟᱱᱟ, ᱥᱟᱱᱟᱢ ᱤᱭᱩᱴᱩᱵᱽ ᱨᱮ ᱧᱮᱞ ᱛᱟᱵᱚᱱ ᱯᱮ, ᱡᱟᱦᱟᱸᱭ ᱥᱚᱱᱫᱤᱯ ᱢᱚᱦᱮᱥᱣᱚᱨᱤ ᱢᱮᱱᱟᱭ ᱛᱟᱵᱚᱱᱟ, ᱢᱟᱨᱟᱝ ᱜᱨᱮᱴᱮᱥᱴ ᱡᱟᱦᱟᱸᱭ ᱴᱨᱮᱱᱟᱨ ᱢᱮᱱᱟᱭᱟ, ᱩᱱᱤᱭᱟᱜ ᱵᱷᱤᱰᱤᱭᱳ ᱡᱩᱫᱤ ᱵᱚᱱ ᱧᱮᱞ ᱫᱟᱲᱮᱭᱟᱜᱼᱟ, ᱟᱨᱚ ᱵᱷᱟᱞᱮᱜᱼᱟ᱾ ᱩᱱᱤ ᱫᱚ ᱢᱟᱱᱮ ᱟᱹᱰᱤ ᱱᱟᱯᱟᱭ ᱵᱷᱟᱵᱽᱛᱮ ᱥᱚᱢᱟᱫᱷᱟᱱᱮ ᱮᱢᱚᱜᱼᱟ, ᱥᱟᱱᱟᱢ ᱥᱚᱢᱚᱥᱥᱟ ᱨᱮᱱᱟᱜ ᱥᱚᱢᱟᱫᱷᱟᱱᱮ ᱮᱢᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱞᱚᱵᱚ ᱦᱟᱸᱥᱫᱟ ᱱᱤᱭᱮ ᱜᱟᱯᱟᱞᱢᱟᱨᱟᱣ ᱦᱩᱭ ᱞᱮᱱ ᱜᱮᱥᱮ᱾ ᱞᱚᱵᱚ ᱦᱟᱸᱥᱫᱟ ᱫᱚ ᱟᱹᱰᱤ ᱢᱚᱦᱟᱱ ᱦᱚᱲ ᱠᱟᱱᱟᱭ ᱥᱟᱹᱨᱤᱜᱮ᱾ ᱛᱚ ᱩᱱᱤᱭᱟᱜ ᱵᱷᱤᱰᱤᱭᱳ ᱤᱧ ᱫᱚᱢᱮᱧ ᱧᱮᱞ ᱛᱟᱭ ᱛᱟᱦᱮᱸᱫ, ᱟᱨ ᱦᱚᱲ ᱠᱚᱴᱷᱮᱱ ᱦᱚᱸᱧ ᱞᱟᱹᱭ ᱵᱟᱲᱟᱭ ᱛᱟᱦᱮᱸᱫ ᱡᱮ ᱞᱚᱵᱚ ᱦᱟᱸᱥᱫᱟ, ᱞᱚᱵᱚ ᱦᱟᱸᱥᱫᱟ ᱱᱚᱝᱠᱟ ᱦᱟᱱᱠᱟ ᱱᱟᱝᱠᱟᱭᱟ, ᱵᱟᱹᱦᱩ ᱜᱚᱴᱟᱭ ᱫᱟᱬᱟ ᱠᱮᱫᱟᱭ, ᱦᱟᱱᱠᱟ ᱱᱟᱝᱠᱟ ᱵᱚᱦᱩ ᱵᱮᱯᱟᱨ᱾ ᱢᱟᱱᱮ ᱞᱚᱵᱚ ᱦᱟᱸᱥᱫᱟ ᱤᱧ ᱫᱚ ᱵᱤᱜᱽ ᱯᱷᱮᱱ, ᱢᱟᱱᱮ ᱵᱤᱜᱽ ᱯᱷᱮᱱ ᱠᱟᱹᱱᱟᱹᱧ ᱤᱧ ᱫᱚ᱾ ᱛᱚ ᱞᱚᱵᱚ ᱦᱟᱸᱥᱫᱟ ᱟᱹᱞᱤᱧᱟᱜ ᱵᱷᱤᱰᱤᱭᱳ ᱡᱩᱫᱤ ᱵᱚᱱ ᱧᱮᱞᱮᱫ ᱠᱷᱟᱱ ᱫᱚ ᱡᱚᱦᱟᱨ ᱜᱚᱢᱠᱮ, ᱡᱚᱦᱟᱨ ᱜᱮ᱾ ᱛᱚ ᱪᱮᱫ ᱤᱧ ᱢᱮᱱᱟ, ᱠᱳᱱᱳ ᱢᱟᱱᱮ ᱥᱟᱞᱚᱱᱤ ᱢᱩᱨᱢᱩ ᱡᱩᱫᱤ ᱵᱟᱭ ᱵᱚᱸᱜᱟ ᱛᱟᱞᱟ ᱠᱚᱜᱼᱟ, ᱠᱤᱱᱛᱩ ᱥᱟᱱᱟᱢ ᱞᱮᱠᱟᱱᱟᱜ ᱠᱟᱹᱦᱱᱤ ᱢᱟᱵᱚᱱ ᱵᱟᱲᱟᱭ ᱠᱮᱛᱟᱭ ᱜᱮᱭᱟ ᱞᱚᱵᱚ ᱦᱟᱸᱥᱫᱟ, ᱛᱤᱱᱟᱹᱜ ᱨᱚᱠᱚᱢ ᱠᱟᱹᱦᱱᱤ ᱢᱮᱱᱟᱜᱼᱟ᱾ ᱠᱤᱱᱛᱩ ᱱᱚᱣᱟ ᱫᱚ ᱱᱟᱯᱟᱭ ᱫᱚ ᱵᱟᱭ ᱠᱟᱹᱢᱤ ᱟᱠᱟᱫ ᱛᱟᱵᱚᱱᱟ, ᱡᱟᱦᱟᱸ ᱟᱵᱚᱨᱮᱱ ᱞᱚᱵᱚ ᱦᱟᱸᱥᱫᱟ ᱦᱚᱸ ᱱᱚᱝᱠᱟ ᱫᱚ ᱠᱟᱹᱢᱤ ᱩᱪᱤᱛ ᱵᱟᱝ ᱛᱟᱦᱮᱸ ᱠᱟᱱᱟ, ᱡᱮ ᱱᱩᱱᱟᱹᱜ ᱠᱤᱪᱷᱩ, ᱱᱩᱱᱟᱹᱜ ᱠᱟᱛᱷᱟᱢ ᱢᱮᱛᱟᱭᱟ, ᱱᱚᱝᱠᱟ ᱞᱮᱠᱟᱱᱟᱜ ᱠᱟᱛᱷᱟ ᱫᱚ ᱢᱮᱱ ᱞᱟᱹᱠᱛᱤ ᱫᱚ ᱵᱟᱝ ᱛᱟᱦᱮᱸ ᱠᱟᱱᱟ, ᱡᱟᱨ ᱡᱚᱱᱱᱮ ᱩᱱᱤ ᱥᱩᱥᱟᱭᱤᱰ ᱢᱟ, ᱦᱮᱸ ᱥᱮ ᱵᱟᱝ? ᱡᱟᱦᱟᱸ ᱛᱤᱱᱟᱹᱜ ᱜᱮ ᱨᱤᱞᱮᱥᱚᱱ ᱛᱟᱞᱟᱨᱮ ᱠᱷᱟᱹᱯᱟᱹᱨᱤ ᱛᱟᱯᱟᱢ ᱨᱟᱹᱜᱤ ᱟᱹᱲᱤᱥ ᱛᱟᱦᱮᱱᱟ, ᱠᱤᱱᱛᱩ ᱚᱱᱠᱟ ᱞᱮᱠᱟᱱᱟᱜ ᱠᱟᱛᱷᱟ ᱫᱚ ᱟᱞᱚᱢ ᱢᱮᱛᱟᱭᱟ, ᱡᱮᱦᱮᱛᱩ ᱥᱟᱺᱜᱤᱧ ᱨᱮ ᱢᱮᱱᱟᱜ ᱢᱮᱭᱟ, ᱥᱟᱺᱜᱤᱧ ᱨᱮ ᱡᱮᱦᱮᱛᱩ ᱢᱮᱱᱟᱜ ᱢᱮᱭᱟ, ᱚᱱᱠᱟ ᱞᱮᱠᱟᱱᱟᱜ ᱠᱟᱛᱷᱟ ᱫᱚ ᱟᱞᱚᱢ ᱢᱮᱛᱟᱭᱟ, ᱡᱟᱨ ᱡᱚᱱᱱᱮ ᱥᱩᱥᱟᱭᱤᱰ ᱟᱭ, ᱦᱮᱸ ᱥᱮ ᱵᱟᱝ? ᱛᱚ ᱱᱚᱣᱟ ᱟᱢ ᱦᱩᱫᱤᱥ ᱫᱚᱦᱚ ᱠᱟᱜ ᱞᱟᱹᱠᱛᱤ ᱛᱟᱦᱮᱸ ᱠᱟᱱᱟ᱾ ᱛᱚ ᱥᱩᱨ ᱨᱮ ᱡᱚᱠᱷᱚᱱ ᱢᱮᱱᱟᱭᱟ, ᱡᱟᱦᱟᱸ ᱛᱤᱱᱟᱹᱜ ᱜᱮ ᱨᱟᱹᱜᱤ ᱟᱹᱲᱤᱥ ᱮᱱᱟ, ᱠᱷᱟᱹᱯᱟᱹᱨᱤ ᱛᱟᱯᱟᱢ ᱮᱱᱟ, ᱠᱤᱱᱛᱩ ᱟᱢ ᱥᱚᱵ ᱥᱚᱢᱚᱭ ᱧᱮᱞᱮ ᱠᱟᱱᱟ, ᱩᱱ ᱫᱚ ᱥᱚᱵ ᱥᱚᱢᱚᱭ ᱧᱮᱞᱮ ᱠᱟᱱᱟ, ᱩᱱᱤᱭᱟᱜ ᱠᱚᱱᱴᱨᱳᱞ ᱨᱮ, ᱩᱱᱤᱭᱟᱜ ᱠᱚᱱᱴᱨᱳᱞ ᱨᱮ ᱟᱢ ᱫᱚᱦᱚ ᱠᱟᱫᱮᱭᱟ, ᱟᱢᱟᱜ ᱠᱚᱱᱴᱨᱳᱞ ᱨᱮ ᱩᱱᱤᱢ ᱫᱚᱦᱚ ᱠᱟᱫᱮᱭᱟ, ᱦᱮᱸ ᱥᱮ ᱵᱟᱝ? ᱡᱟᱦᱟᱱᱟᱜ ᱜᱮ ᱡᱟᱦᱟᱸ ᱪᱤᱠᱟᱹᱭ, ᱡᱟᱦᱟᱱᱟᱜ ᱜᱮᱢ ᱧᱮᱞᱮ ᱠᱟᱱᱟ, ᱟᱢ ᱫᱚ ᱥᱚᱵ ᱥᱚᱢᱚᱭ ᱯᱷᱚᱞᱳᱭ ᱠᱟᱱᱟᱢ, ᱠᱤᱱᱛᱩ ᱟᱢ ᱥᱟᱺᱜᱤᱧ ᱨᱮ ᱢᱮᱱᱟᱢᱟ᱾ ᱛᱚ ᱚᱠᱚᱭᱟᱜ ᱢᱟᱭᱤᱱᱰ ᱛᱤᱨᱮ ᱪᱮᱫ ᱞᱮᱠᱟᱭ ᱠᱷᱮᱞᱟ, ᱚᱱᱟ ᱫᱚ ᱵᱟᱢ ᱞᱟᱹᱭ ᱫᱟᱲᱮᱭᱟᱜᱼᱟ, ᱦᱮᱸ ᱥᱮ ᱵᱟᱝ? ᱛᱚ ᱱᱩᱱᱟᱹᱜ ᱨᱤᱠᱥ ᱦᱟᱛᱟᱣ ᱞᱟᱹᱠᱛᱤ ᱫᱚ ᱵᱟᱝ ᱛᱟᱦᱮᱸ ᱠᱟᱱᱟ, ᱠᱤᱱᱛᱩ ᱯᱷᱟᱲᱟ ᱢᱤᱫᱴᱮᱱ, ᱯᱷᱟᱲᱟ ᱚᱠᱟ ᱥᱚᱢᱚᱭ ᱪᱮᱫ ᱦᱩᱭᱩᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱛᱚ ᱡᱚᱛᱚ ᱦᱚᱲᱟᱜ ᱜᱮ ᱛᱤ ᱨᱮᱱᱟᱜ ᱨᱮᱠᱷᱟ ᱨᱮ ᱟᱹᱰᱤ ᱨᱚᱠᱚᱢ ᱯᱷᱟᱲᱟ ᱛᱟᱦᱮᱱ ᱛᱟᱵᱚᱱᱟ᱾ ᱛᱚ ᱚᱠᱚᱭ ᱛᱤᱨᱮ ᱵᱤᱯᱚᱫ ᱦᱤᱡᱩᱜ ᱜᱚᱫᱚᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱛᱚ ᱚᱱᱟᱜᱮ ᱢᱤᱫᱴᱮᱱ ᱯᱷᱟᱲᱟ ᱛᱟᱦᱮᱸ ᱠᱟᱱ ᱛᱟᱭᱟ ᱡᱟᱦᱟᱸ ᱞᱚᱵᱚ ᱦᱟᱸᱥᱫᱟ, ᱚᱱᱟ ᱠᱷᱟᱹᱛᱤᱨ ᱜᱮ ᱱᱤᱛᱚᱜ ᱱᱚᱝᱠᱟᱱᱟᱜ ᱵᱤᱯᱚᱫ ᱨᱮ ᱧᱩᱨᱩᱭᱮᱱᱟ᱾ ᱛᱚ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱯᱮᱭᱟ, ᱠᱳᱱᱳ ᱪᱮᱫ ᱵᱟᱢ ᱪᱷᱤᱲᱟᱹᱣ ᱫᱟᱲᱮᱭᱟᱜᱼᱟ ᱥᱮ ᱪᱮᱫ ᱵᱟᱢ ᱪᱤᱠᱟᱹ ᱫᱟᱲᱮᱭᱟᱜᱼᱟ ᱞᱚᱵᱚ ᱦᱟᱸᱥᱫᱟ ᱫᱚ᱾ ᱟᱵᱚ ᱡᱟᱦᱟᱸ ᱛᱤᱱᱟᱹᱜ ᱢᱮᱱᱟᱜ ᱵᱚᱱ, ᱡᱟᱦᱟᱸ ᱛᱤᱱᱟᱹᱜ ᱪᱩᱱᱩᱯᱩᱴᱤ ᱤᱭᱩᱴᱩᱵᱟᱨ ᱠᱚ ᱢᱮᱱᱟᱜ ᱵᱚᱱ, ᱡᱟᱦᱟᱸ ᱛᱤᱱᱟᱹᱜ ᱜᱮ ᱢᱟᱨᱟᱝ ᱢᱟᱨᱟᱝ ᱤᱭᱩᱴᱩᱵᱟᱨ ᱵᱚᱱ ᱦᱩᱭᱮᱱ ᱥᱮ ᱡᱟᱦᱟᱸ ᱛᱤᱱᱟᱹᱜ ᱢᱟᱨᱟᱝ ᱱᱤᱭᱩᱡᱽ ᱵᱟᱞᱟ ᱵᱚᱱ ᱦᱩᱭᱮᱱ, ᱪᱮᱫ ᱦᱚᱸ ᱵᱚᱱ ᱪᱤᱠᱟᱹ ᱫᱟᱲᱮᱭᱟᱜᱼᱟ ᱞᱚᱵᱚ ᱦᱟᱸᱥᱫᱟ᱾ ᱛᱚ ᱞᱚᱵᱚ ᱦᱟᱸᱥᱫᱟ ᱟᱨ ᱟᱵᱚ ᱮᱠᱞᱟ ᱵᱟᱭ ᱞᱟᱹᱭᱟ, ᱢᱤᱫᱴᱮᱱ ᱥᱚᱱᱫᱤᱯ ᱢᱩᱱᱥᱤ ᱢᱤᱫᱴᱮᱱ ᱪᱮᱫ ᱢᱤᱫᱴᱮᱱ ᱰᱟᱭᱞᱚᱜᱽ ᱛᱟᱦᱮᱸ ᱠᱟᱱ ᱛᱟᱭᱟ, ᱞᱟᱹᱭ ᱛᱟᱭ ᱡᱮ ᱢᱤᱫ ᱦᱚᱲ ᱟᱢ ᱟᱴᱚᱠ ᱨᱮᱱᱟᱜ ᱠᱩᱨᱩᱢᱩᱴᱩ ᱠᱮᱫ ᱢᱮᱭᱟ ᱥᱮ 1 ᱞᱟᱠᱷ ᱦᱚᱲ ᱟᱴᱚᱠ ᱨᱮᱱᱟᱜ ᱟᱢ ᱪᱮᱥᱴᱟ ᱠᱮᱫ ᱢᱮᱭᱟ ᱥᱮ 1000 ᱦᱚᱲ ᱥᱮ 1 ᱠᱳᱴᱤ ᱦᱚᱲ ᱟᱢ ᱟᱴᱚᱠ ᱨᱮᱱᱟᱜ ᱠᱩᱨᱩᱢᱩᱴᱩ ᱠᱮᱫ ᱢᱮᱭᱟ᱾ ᱟᱢ ᱟᱴᱚᱠ ᱨᱮᱱᱟᱜ ᱫᱚ ᱫᱩᱨ ᱠᱤ ᱵᱟᱛ, ᱟᱢᱮ ᱦᱤᱞᱟᱹᱣ ᱫᱟᱲᱮᱭᱟᱢᱟ ᱚᱱᱠᱟ ᱞᱮᱠᱟᱱᱟᱜ ᱫᱚᱢ ᱵᱟᱝ ᱛᱟᱦᱮᱱ ᱛᱟᱭᱟ᱾ ᱛᱚ ᱚᱱᱮ ᱚᱱᱠᱟ ᱢᱮᱱᱫᱟ ᱡᱮ 1 लाख लोग तुमको रोकने की कोशिश करे या 1 लाख लोग तुमको रोकने की कोशिश करे, ये 1 करोड़ लोग तुमको रोकने की कोशिश करे, रुकने तो दूर की बात, तुम इतना किसी का दम नहीं होगा जो तुमको हिला भी सके। ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱵᱚ ᱡᱟᱦᱟᱸ ᱛᱤᱱᱟᱹᱜ ᱵᱚᱱ ᱠᱩᱨᱩᱢᱩᱴᱩ ᱠᱮᱫ ᱞᱟᱲᱟᱣ ᱨᱮᱱᱟᱜ ᱥᱮ ᱡᱟᱦᱟᱱᱟᱜ ᱚᱱᱠᱟ ᱞᱮᱠᱟᱱᱟᱜ ᱯᱷᱟᱭᱤᱴ ᱨᱮᱱᱟᱜ ᱥᱮ ᱡᱟᱦᱟᱱᱟᱜ ᱫᱟᱞ ᱨᱮᱱᱟᱜ, ᱛᱚ ᱟᱵᱚ ᱚᱱᱠᱟ ᱞᱮᱠᱟᱱᱟᱜ ᱫᱚᱢ ᱵᱟᱹᱱᱩᱜ ᱛᱟᱵᱚᱱᱟ ᱩᱱᱤ ᱵᱚᱱ ᱡᱚᱴᱮᱫ ᱫᱟᱲᱮᱭᱟᱭᱟ᱾ ᱡᱚᱴᱮᱫ ᱜᱮ ᱵᱟᱢ ᱡᱚᱴᱮᱫ ᱫᱟᱲᱮᱭᱟᱭᱟ, ᱛᱟᱨᱯᱚᱨ ᱫᱟᱞ ᱨᱮᱱᱟᱜ ᱠᱟᱛᱷᱟᱢ ᱞᱟᱹᱭᱫᱟ᱾ ᱦᱮᱸ, ᱟᱨ ᱮᱜᱮᱨ ᱫᱚ ᱪᱮᱫ? ᱮᱜᱮᱨ ᱫᱚ ᱪᱮᱫ? ᱮᱜᱮᱨ ᱫᱚ ᱠᱳᱱᱳ ᱵᱮᱯᱟᱨ ᱵᱟᱹᱱᱩᱜ, ᱠᱳᱱᱳ ᱯᱷᱮᱠᱴᱟᱨ ᱵᱟᱹᱱᱩᱜ ᱩᱱᱤ ᱴᱷᱮᱱ ᱫᱚ᱾ ᱦᱟᱡᱟᱨ ᱮᱜᱮᱨᱟᱢ, ᱦᱟᱡᱟᱨ ᱨᱚᱦᱚᱭ ᱫᱟᱢ, ᱢᱤᱫᱴᱮᱱ ᱞᱩᱛᱩᱨ ᱛᱮ ᱟᱸᱡᱚᱢᱟ, ᱢᱤᱫᱴᱮᱱ ᱞᱩᱛᱩᱨ ᱛᱮ ᱯᱟᱨᱚᱢᱟᱭ᱾ ᱵᱨᱮᱱᱰᱮᱰ ᱠᱟᱱᱟᱭ, ᱵᱨᱮᱱᱰᱮᱰ, ᱵᱨᱮᱱᱰᱮᱰ ᱢᱟᱞ᱾ ᱛᱚ ᱟᱞᱮ ᱫᱚ ᱵᱟᱝᱞᱮ ᱪᱤᱠᱟᱹ ᱫᱟᱲᱮ ᱠᱟᱫᱟ, ᱟᱞᱮ ᱫᱚ ᱡᱚᱛᱚ ᱵᱷᱚᱠᱚ ᱪᱚᱸᱫᱚ ᱦᱚᱲ ᱠᱟᱱᱟᱞᱮ᱾ ᱛᱚ ᱛᱟᱹᱨᱤᱯᱮᱫ ᱢᱮᱭᱟᱞᱤᱧ ᱠᱟᱹᱴᱤᱡ, ᱟᱹᱞᱤᱧ ᱦᱚᱸ ᱠᱚᱭᱚᱜ ᱟᱹᱞᱤᱧ ᱵᱮᱱ ᱜᱚᱢᱠᱮ, ᱡᱟᱦᱟᱸ ᱨᱮᱜᱮ ᱢᱮᱱᱟᱜ ᱵᱮᱱ, ᱟᱵᱮᱱ ᱨᱮᱱ ᱵᱤᱜᱽ ᱯᱷᱮᱱ, ᱴᱷᱤᱠ ᱜᱮᱭᱟ᱾ ᱛᱚ ᱱᱚᱣᱟ ᱥᱤᱪᱩᱭᱮᱥᱚᱱ ᱨᱮ ᱪᱮᱫ ᱤᱧ ᱢᱮᱱᱟ, ᱚᱠᱟ ᱫᱚ ᱯᱟᱯ, ᱚᱠᱟ ᱫᱚ ᱯᱩᱱᱱᱚ, ᱚᱠᱟ ᱫᱚ ᱠᱤᱥᱢᱟᱛ, ᱪᱮᱫ ᱦᱚᱸ ᱤᱧ ᱯᱟᱸᱡᱟ ᱛᱮ ᱵᱟᱹᱧ ᱧᱟᱢ ᱮᱫᱟ᱾ ᱡᱷᱚᱛᱚ ᱜᱚᱞᱟ ᱪᱟᱵᱟᱜ ᱠᱟᱱ, ᱡᱷᱚᱛᱚ ᱠᱤᱪᱷᱩ ᱜᱚᱞᱟ ᱪᱟᱵᱟᱜ ᱠᱟᱱᱟ᱾ ᱤᱧ ᱫᱚ ᱤᱧᱟᱹᱜ ᱞᱟᱭᱤᱯᱷ ᱤᱧ ᱠᱟᱴᱟᱣ ᱠᱮᱫ ᱛᱤᱧᱟᱹ ᱱᱚᱝᱠᱟ ᱠᱟᱛᱮᱫ, ᱤᱧᱟᱹᱜ ᱯᱟᱯ ᱟᱨ ᱯᱩᱱᱱᱚ ᱧᱮᱞ ᱠᱟᱛᱮ ᱜᱮ ᱞᱟᱭᱤᱯᱷ ᱤᱧ ᱠᱟᱴᱟᱣ ᱠᱮᱫ ᱛᱤᱧᱟᱹ᱾ ᱞᱟᱹᱭᱫᱟᱹᱧ, ᱯᱟᱯ ᱟᱨ ᱯᱩᱱᱱᱚ ᱢᱮᱱᱟᱜ ᱫᱚᱭᱟ, ᱤᱧ ᱛᱟᱦᱚᱞᱮ ᱛᱚ ᱪᱮᱫ ᱤᱧ ᱪᱤᱠᱟᱹᱭᱟ? ᱠᱤᱥᱢᱟᱛ ᱟᱨᱚ ᱡᱟ ᱦᱩᱭᱩᱜ ᱠᱟᱱᱟ ᱵᱷᱟᱞᱮ ᱜᱮ ᱦᱩᱭᱩᱜ ᱠᱟᱱᱟ᱾ ᱛᱚ ᱚᱱᱠᱟ ᱞᱮᱠᱟᱱᱟᱜ ᱩᱭᱦᱟᱹᱨ ᱠᱟᱛᱮ ᱤᱧ ᱠᱟᱴᱟᱣ ᱠᱟᱱᱟ᱾ ᱟᱨ ᱠᱤᱱᱛᱩ ᱞᱚᱵᱚ ᱦᱟᱸᱥᱫᱟ ᱫᱚ, ᱟᱵᱚ ᱫᱚ ᱧᱮᱞ ᱢᱮ, ᱡᱮᱢᱚᱱ ᱪᱟᱞᱟᱜ ᱠᱟᱱᱟ ᱪᱟᱞᱟᱣ ᱦᱚᱪᱚᱣᱟᱜ ᱢᱮ, ᱥᱤᱲᱤ ᱨᱮᱢ ᱫᱮᱡ ᱠᱟᱱᱟ, ᱥᱤᱲᱤ ᱦᱚᱸ ᱪᱟᱞᱟᱣ ᱪᱟᱞᱟᱜ ᱠᱟᱱᱟ ᱪᱮᱛᱟᱱ ᱥᱮᱫ᱾ ᱠᱤᱱᱛᱩ ᱞᱚᱵᱚ ᱦᱟᱸᱥᱫᱟ ᱫᱚ ᱪᱮᱫ ᱪᱤᱠᱟᱹ ᱠᱟᱫᱟ? ᱫᱟᱹᱲ ᱨᱟᱠᱟᱵ ᱠᱟᱱᱟᱭ, ᱥᱤᱲᱤ ᱦᱚᱸ ᱪᱟᱞᱟᱜ ᱠᱟᱱᱟ, ᱟᱵᱚ ᱯᱚᱨᱚᱢ ᱢᱟᱹᱭ ᱦᱚᱸ ᱯᱟᱨᱚᱢ ᱪᱟᱞᱟᱜ ᱠᱟᱱᱟ, ᱪᱮᱛᱟᱱ ᱥᱮᱫ ᱨᱟᱠᱟᱵ ᱪᱟᱞᱟᱜ ᱠᱟᱱᱟ ᱥᱤᱲᱤ, ᱡᱟᱦᱟᱸ ᱞᱤᱯᱷᱴ ᱞᱮᱠᱟᱱᱟᱜ ᱡᱟᱦᱟᱸ ᱥᱤᱲᱤ ᱵᱟᱝ ᱛᱟᱦᱮᱱᱟ, ᱪᱮᱛᱟᱱ ᱥᱮᱫ ᱨᱟᱠᱟᱵ ᱪᱟᱞᱟᱜ ᱠᱟᱱᱟ᱾ ᱟᱨ ᱞᱚᱵᱚ ᱦᱟᱸᱥᱫᱟ ᱫᱚ ᱚᱸᱰᱮ ᱫᱚ ᱵᱟᱭ ᱛᱤᱸᱜᱩ ᱛᱷᱤᱨ ᱵᱟᱹᱱᱩᱭᱟ, ᱫᱟᱹᱲ ᱟᱛᱮ ᱨᱟᱠᱟᱵ ᱠᱟᱱᱟ, ᱫᱟᱹᱲ ᱟᱛᱮ ᱯᱩᱨᱟᱹ ᱮᱠᱫᱚᱢ, ᱢᱟᱱᱮ ᱟᱵᱚ ᱫᱚ ᱚᱱᱟ ᱫᱚ ᱵᱟᱝᱵᱚᱱ ᱫᱟᱹᱲ ᱫᱟᱲᱮᱭᱟᱜᱼᱟ, ᱚᱸᱰᱮ ᱫᱚ ᱚᱱᱟ ᱞᱮᱵᱮᱞ ᱛᱮ ᱵᱟᱝᱵᱚᱱ ᱫᱟᱹᱲ ᱫᱟᱲᱮᱭᱟᱜᱼᱟ, ᱢᱟᱱᱮ ᱚᱱᱟ ᱵᱮᱞᱮᱱᱥ ᱵᱟᱝᱵᱚᱱ ᱫᱚᱦᱚ ᱫᱟᱲᱮᱭᱟᱜᱼᱟ᱾ ᱠᱤᱱᱛᱩ ᱩᱱᱤ ᱫᱚ ᱮᱢᱚᱱᱮ ᱵᱮᱞᱮᱱᱥ ᱠᱟᱫᱟ ᱱᱚᱣᱟ ᱥᱤᱲᱤ ᱨᱮ, ᱟᱭᱟᱜ ᱞᱟᱭᱤᱯᱷ ᱨᱮ ᱮᱛᱚᱭ ᱵᱮᱞᱮᱱᱥ ᱠᱟᱫᱟ, ᱡᱟᱨ ᱡᱚᱱᱱᱚ ᱫᱟᱹᱲ ᱫᱟᱹᱲ ᱨᱟᱠᱟᱵ ᱠᱟᱱᱟ ᱯᱩᱨᱟᱹ ᱮᱠᱫᱚᱢ ᱨᱚᱠᱮᱴ ᱞᱮᱠᱟ, ᱜᱤᱫᱤ ᱞᱮᱠᱟᱭ ᱥᱩ ᱥᱩ ᱪᱟᱞᱟᱜ ᱠᱟᱱᱟ᱾ ᱛᱚ ᱪᱮᱫ ᱥᱤᱠᱷᱱᱟᱹᱛ ᱵᱚᱱ ᱧᱟᱢ ᱮᱫᱟ? ᱥᱟᱦᱚᱥ ᱫᱟᱲᱮ ᱮᱛᱚ ᱢᱮᱱᱟᱜ ᱛᱟᱭᱟ, ᱥᱟᱦᱚᱥ ᱫᱟᱲᱮ᱾ ᱟᱵᱚ ᱫᱚ ᱪᱩᱴᱤᱭᱟᱹ ᱞᱮᱠᱟ ᱵᱚᱱ ᱪᱩ ᱪᱩ ᱵᱟᱲᱟᱭᱟ ᱵᱷᱩᱜᱟᱹᱜ ᱨᱮ, ᱠᱤᱱᱛᱩ ᱞᱚᱵᱚ ᱦᱟᱸᱥᱫᱟ ᱧᱮᱞ ᱠᱟᱛᱮ ᱵᱚᱱ ᱥᱮᱬᱟᱭ ᱢᱟ, ᱥᱤᱠᱷᱱᱟᱹᱛ ᱵᱚᱱ ᱧᱟᱢᱟ᱾ ᱞᱚᱵᱚ ᱦᱟᱸᱥᱫᱟ ᱧᱮᱞ ᱠᱟᱛᱮ ᱥᱤᱠᱷᱱᱟᱹᱛ ᱵᱚᱱ ᱧᱟᱢᱟ᱾ ᱞᱚᱵᱚ ᱦᱟᱸᱥᱫᱟ ᱞᱮᱠᱟ ᱵᱮᱱᱟᱜ ᱛᱟᱵᱚᱱ ᱯᱮ, ᱚᱱᱟᱜᱤᱧ ᱢᱮᱱᱟ ᱤᱧ ᱦᱚᱸ᱾ ᱠᱤᱱᱛᱩ ᱥᱟᱨᱛᱷᱚᱯᱚᱨ ᱦᱚᱸ ᱞᱟᱹᱠᱛᱤ ᱠᱟᱱᱟ ᱱᱤᱭᱟᱹ ᱢᱟᱨᱠᱮᱴ ᱨᱮ, ᱥᱟᱨᱛᱷᱚᱯᱚᱨ ᱦᱚᱸ ᱞᱟᱹᱠᱛᱤ ᱠᱟᱱᱟ᱾ ᱵᱮᱥᱤ ᱦᱚᱲᱟᱜ ᱠᱟᱛᱷᱟ ᱦᱚᱸ ᱩᱭᱦᱟᱹᱨ ᱞᱟᱹᱠᱛᱤ ᱫᱚ ᱵᱟᱹᱱᱩᱜᱼᱟ ᱱᱤᱭᱟᱹ ᱢᱟᱨᱠᱮᱴ ᱨᱮ᱾ ᱢᱟᱹᱱᱢᱤ ᱡᱤᱭᱚᱱ ᱨᱮ ᱦᱚᱲᱟᱜ ᱠᱟᱛᱷᱟ ᱩᱭᱦᱟᱹᱨ ᱠᱟᱛᱮ ᱡᱩᱫᱤ ᱥᱟᱨᱟ ᱡᱤᱵᱚᱱᱮᱢ ᱠᱟᱴᱟᱣ ᱠᱮᱫᱟ, ᱛᱟᱦᱚᱞᱮ ᱟᱢ ᱞᱟᱹᱜᱤᱫ ᱫᱚ ᱛᱤᱥᱮᱢ ᱠᱟᱴᱟᱣ, ᱟᱢ ᱞᱟᱹᱜᱤᱫ ᱫᱚ ᱛᱤᱥᱮᱢ ᱩᱭᱦᱟᱹᱨᱟ? ᱦᱮᱸ ᱥᱮ ᱵᱟᱝ? ᱦᱚᱲ ᱞᱟᱹᱜᱤᱫ ᱜᱮ ᱡᱩᱫᱤ ᱟᱢ ᱥᱟᱨᱟ ᱡᱤᱵᱚᱱᱮᱢ ᱩᱭᱦᱟᱹᱨ ᱠᱮᱫᱟ, ᱱᱩᱭ ᱪᱮᱫ ᱢᱚᱱᱮᱭᱟ, ᱦᱟᱹᱱᱤ ᱪᱮᱫ ᱢᱚᱱᱮᱭᱟ, ᱦᱟᱹᱱᱤ ᱪᱮᱫ ᱮ ᱞᱟᱹᱭᱫᱟ, ᱱᱩᱭ ᱪᱮᱫ ᱮ ᱞᱟᱹᱭᱫᱟ, ᱛᱟᱦᱚᱞᱮ ᱟᱢᱟᱜ ᱫᱚ ᱛᱟᱦᱚᱞᱮ ᱛᱤᱥ ᱰᱤᱢᱟᱱᱰ ᱛᱟᱦᱮᱱ ᱛᱟᱢᱟ? ᱦᱮᱸ, ᱟᱢᱟᱜ ᱰᱤᱢᱟᱱᱰ ᱫᱚ ᱛᱤᱥ ᱛᱟᱦᱮᱱᱟ? ᱯᱷᱩᱴᱟᱹᱣ ᱠᱟᱛᱮ ᱛᱟᱦᱮᱱᱟ ᱠᱤ? ᱱᱚᱣᱟ ᱫᱤᱥᱚᱢ ᱫᱩᱱᱤᱭᱟᱹ ᱠᱷᱚᱱ ᱪᱟᱞᱟᱣ ᱠᱟᱛᱮ ᱛᱟᱦᱮᱱᱟ ᱠᱤ? ᱛᱟᱦᱚᱞᱮ ᱱᱚᱣᱟ ᱦᱩᱫᱤᱥ ᱢᱮ᱾ ᱛᱟᱦᱚᱞᱮ ᱟᱢ ᱞᱟᱹᱜᱤᱫ ᱵᱟᱧᱪᱟᱜ ᱢᱮ, ᱟᱢ ᱱᱤᱡᱮ ᱞᱟᱹᱜᱤᱫ ᱵᱟᱧᱪᱟᱜ ᱦᱩᱭᱩᱜᱼᱟ᱾ ᱦᱚᱲ ᱪᱮᱫ ᱪᱤᱠᱟᱹ, ᱱᱟᱹᱭ ᱪᱮᱫ ᱪᱤᱠᱟᱹ, ᱦᱟᱹᱱᱤ ᱪᱮᱫ ᱪᱤᱠᱟᱹ, ᱦᱚᱲᱟᱜ ᱯᱷᱟᱭᱫᱟ ᱠᱚᱵᱚᱱ ᱧᱮᱞᱟ, ᱱᱩᱭᱟᱜ ᱯᱷᱟᱭᱫᱟ, ᱦᱟᱹᱱᱤᱭᱟᱜ ᱯᱷᱟᱭᱫᱟ, ᱦᱟᱹᱱᱤ ᱪᱮᱫ ᱢᱮᱱᱫᱟ, ᱱᱟᱹᱭ ᱪᱮᱫ ᱢᱮᱱᱫᱟ, ᱫᱤᱥᱚᱢ ᱫᱩᱱᱤᱭᱟᱹ ᱪᱮᱫ ᱠᱚ ᱢᱮᱱᱫᱟ, ᱠᱤᱱᱛᱩ ᱱᱤᱡᱮ ᱤᱧ ᱪᱮᱫ ᱤᱧ ᱞᱟᱵᱷ ᱤᱧ ᱧᱟᱢ ᱮᱫᱟ, ᱪᱮᱫ ᱯᱷᱟᱭᱫᱟ ᱦᱩᱭᱩᱜ ᱠᱟᱱ ᱛᱤᱧᱟᱹ, ᱚᱱᱟ ᱫᱚ ᱧᱮᱞ ᱵᱟᱵᱚᱱ ᱧᱮᱞᱟ ᱚᱠᱚᱭ ᱦᱚᱸ᱾ ᱱᱤᱡᱮ ᱟᱢ ᱪᱮᱫ ᱞᱟᱵᱷ ᱮᱢ ᱧᱟᱢ ᱮᱫᱟ, ᱱᱤᱡᱮ ᱟᱢᱟᱜ ᱪᱮᱫ ᱞᱟᱵᱷ ᱛᱟᱢ, ᱪᱮᱫ ᱮᱢ ᱪᱤᱠᱟᱹᱭᱮᱫᱟ ᱟᱢ ᱱᱤᱡᱮ, ᱚᱱᱟ ᱦᱩᱫᱤᱥ ᱢᱮ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢ, ᱛᱚ ᱥᱟᱱᱟᱢ ᱠᱚ ᱡᱚᱦᱟᱨ᱾